ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱢᱤᱫᱴᱤᱡ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ ᱯᱮ᱾ ᱟᱨ ᱱᱤᱛᱚᱜ ᱤᱧ ᱫᱚ ᱢᱤᱱᱟᱹᱧᱟ ᱟᱞᱮᱭᱟᱜ ᱯᱚᱞᱚ ᱨᱮ᱾ ᱟᱨ ᱱᱚᱣᱟ ᱦᱟᱱᱛᱮ ᱯᱟᱲᱟᱭᱮᱱᱟ ᱜᱟᱰᱟ ᱦᱟᱱᱟ ᱯᱟᱦᱴᱟ ᱫᱚ ᱱᱟᱜ ᱵᱮᱞᱵᱟᱹᱨᱤᱭᱟᱹ ᱟᱹᱛᱩ᱾ ᱟᱨ ᱡᱟᱦᱟᱸ ᱱᱚᱛᱮ ᱯᱮ ᱧᱮᱞ, ᱱᱚᱛᱮ ᱫᱚ ᱟᱞᱮ ᱟᱹᱛᱩ, ᱡᱟᱦᱟᱸ ᱢᱩᱡᱩᱵᱚᱱ, ᱥᱤᱢᱲᱟᱹ ᱴᱷᱮᱱ, ᱵᱟᱝᱨᱤᱯᱩᱨ ᱴᱷᱮᱱ᱾ ᱟᱨ ᱤᱧ ᱱᱤᱛᱚᱜ ᱱᱚᱰᱮ ᱢᱤᱱᱟᱹᱧᱟ᱾ ᱟᱨ ᱫᱟᱬᱟ ᱵᱟᱲᱟ ᱦᱮᱡ ᱟᱠᱟᱱ ᱛᱟᱦᱮᱸᱫ ᱥᱤᱢᱲᱟᱹ ᱴᱷᱮᱱ ᱠᱷᱚᱱ ᱫᱟᱬᱟ ᱵᱟᱲᱟ, ᱡᱮᱦᱮᱛᱩ ᱟᱹᱰᱤ ᱨᱤᱢᱤᱞ ᱟᱠᱟᱫᱼᱟᱭ ᱫᱟᱜ ᱦᱤᱡᱩᱜ ᱞᱟᱹᱜᱤᱫ, ᱚᱱᱟ ᱪᱤᱠᱟᱹ ᱱᱚᱰᱮ ᱢᱤᱱᱟᱹᱧᱟ᱾ ᱟᱨ ᱜᱚᱴᱟ ᱯᱮ ᱧᱮᱞᱟ ᱯᱩᱨᱟᱹ ᱦᱮᱸᱫᱮ ᱜᱮ ᱦᱮᱸᱫᱮ ᱧᱮᱞᱚᱜ ᱠᱟᱱᱟ, ᱡᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱚᱴᱟ ᱜᱮ ᱦᱮᱸᱫᱮ ᱧᱮᱞᱚᱜ ᱠᱟᱱᱟ᱾ ᱟᱨ ᱩᱱᱠᱩ ᱛᱟᱨᱟ ᱦᱳᱥᱴᱮᱞ ᱜᱤᱫᱽᱨᱟᱹ ᱠᱚ ᱩᱴᱷᱟᱹᱜ ᱠᱟᱱᱟ ᱠᱚ ᱟᱠᱚᱣᱟᱜ ᱦᱳᱥᱴᱮᱞ ᱛᱮ᱾ ᱟᱨ ᱰᱟᱹᱝᱨᱤ ᱠᱚ ᱩᱴᱷᱟᱹᱣ ᱱᱟᱠᱚ᱾ ᱱᱤᱛᱚᱜ ᱵᱟᱠᱚ ᱩᱴᱷᱟᱹᱜᱼᱟ ᱢᱮᱱᱛᱮ, ᱟᱫᱚ ᱦᱮᱡ ᱡᱮᱦᱮᱛᱩ ᱫᱟᱜ ᱨᱤᱢᱤᱞ ᱦᱤᱡᱩᱜ ᱠᱟᱱᱟ, ᱚᱱᱟ ᱪᱤᱠᱟᱹ ᱨᱩᱣᱟᱹᱲ ᱠᱟᱱᱟ ᱠᱚ᱾ ᱟᱨ ᱤᱧ ᱥᱟᱶᱛᱮ ᱫᱟᱫᱟ ᱛᱟᱹᱞᱤᱧ ᱦᱮᱡ ᱠᱟᱱᱟᱞᱤᱧ ᱱᱚᱰᱮ ᱫᱚ᱾ ᱡᱚᱛᱤᱱ ᱫᱟᱫᱟ ᱢᱮᱱᱟᱭ ᱛᱟᱹᱞᱤᱧᱟ᱾ ᱟᱫᱚ ᱡᱚᱛᱤᱱ ᱫᱟ, ᱠᱟᱹᱴᱤᱡ ᱵᱟᱨ ᱯᱚᱫ ᱠᱟᱹᱴᱤᱡ ᱞᱟᱹᱭ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱫᱚ ᱱᱩᱭ ᱟᱞᱮ ᱵᱚᱠᱚᱧ ᱜᱮ ᱞᱟᱹᱭ ᱠᱮᱜᱼᱟᱭ᱾ ᱟᱨ ᱱᱚᱛᱮ ᱫᱚ ᱱᱚᱝᱠᱟ ᱫᱟᱬᱟᱱ ᱞᱤᱧ ᱦᱮᱡ ᱟᱠᱟᱱᱟ, ᱡᱟᱦᱟᱱᱟᱜ ᱛᱮᱦᱮᱧᱟᱜ ᱱᱚᱣᱟ ᱟᱵᱚ ᱦᱟᱹᱨᱭᱟᱹᱲ ᱯᱚᱨᱤᱵᱮᱥ ᱪᱮᱫ ᱞᱮᱠᱟ ᱧᱮᱞᱚᱜ ᱠᱟᱱᱟ, ᱚᱱᱟ ᱜᱮᱞᱤᱧ ᱫᱮᱠᱷᱟᱣ ᱟᱯᱮ ᱠᱟᱱᱟ᱾ ᱟᱨ ᱥᱤᱢᱲᱟᱹ ᱞᱤᱧ ᱪᱟᱞᱟᱜ ᱢᱮᱱᱛᱮ ᱛᱮᱦᱮᱧ ᱢᱟ ᱫᱟᱜ ᱨᱤᱢᱤᱞ ᱜᱮ ᱜᱷᱮᱨᱟᱣ ᱠᱮᱫ ᱞᱤᱧᱟᱭ᱾ ᱛᱚ ᱜᱚᱢᱦᱟ ᱯᱚᱨᱚᱵᱽ ᱵᱟᱠᱷᱨᱟ ᱫᱚ ᱥᱤᱢᱲᱟᱹ ᱠᱚ ᱪᱮᱫ ᱞᱮᱠᱟ ᱜᱮᱫᱟᱨᱤᱝ ᱠᱟᱱᱟ, ᱧᱮᱞ ᱠᱚᱣᱟ ᱞᱤᱧ ᱛᱚ ᱵᱟᱹᱞᱤᱧ ᱪᱟᱞᱟᱣ ᱫᱟᱲᱮ ᱟᱠᱟᱫᱼᱟ᱾ ᱟᱨ ᱡᱟᱹᱥᱛᱤ ᱠᱟᱛᱷᱟ ᱫᱚ ᱵᱟᱹᱧ ᱞᱟᱹᱭᱟ, ᱟᱹᱞᱤᱧ ᱵᱚᱠᱚᱧ ᱜᱮ ᱞᱟᱹᱭᱟᱭ, ᱤᱧᱟᱹᱜ ᱜᱮ ᱱᱚᱰᱮ ᱠᱷᱚᱱ ᱞᱤᱧ ᱢᱩᱪᱟᱹᱫ ᱠᱮᱫᱼᱟ᱾ ᱡᱚᱦᱟᱨ᱾ ᱟᱨ ᱡᱮᱢᱛᱤ ᱠᱤ ᱱᱚᱣᱟ ᱯᱚᱞᱚ ᱫᱚ 4ᱴᱟ ᱵᱮᱲᱮ, 4ᱴᱟ 5ᱴᱟ ᱵᱮᱲᱮ ᱫᱚ ᱟᱹᱰᱤ ᱡᱳᱨ ᱵᱷᱤᱲᱚᱜᱼᱟ, ᱢᱟᱱᱮ ᱱᱚᱰᱮ ᱟᱹᱰᱤ ᱡᱳᱨ ᱵᱩᱡᱷᱟᱹᱜᱼᱟ ᱛᱚ ᱥᱤᱱᱟᱨᱤ ᱴᱟ᱾ ᱟᱨ ᱛᱮᱦᱮᱧ ᱱᱚᱰᱮ ᱯᱩᱨᱟᱹ ᱯᱷᱟᱸᱠᱟ ᱜᱮᱭᱟ, ᱱᱚᱣᱟ ᱯᱟᱦᱴᱟ ᱯᱩᱨᱟᱹ ᱯᱷᱟᱸᱠᱟ ᱜᱮᱭᱟ᱾ ᱟᱨ ᱟᱹᱞᱤᱧ ᱜᱮ ᱦᱮᱡ ᱟᱠᱟᱱᱟᱞᱤᱧ ᱱᱚᱰᱮ᱾ ᱟᱨ ᱱᱚᱝᱠᱟ ᱯᱮ ᱧᱮᱞᱮᱜᱼᱟ ᱟᱞᱮ ᱥᱮᱫᱟᱜ ᱯᱚᱨᱤᱵᱮᱥ ᱫᱚ᱾ ᱟᱨ ᱚᱸᱰᱮ ᱢᱤᱫ ᱦᱚᱲ ᱯᱮ ᱧᱮᱞᱮ ᱠᱟᱱᱟ ᱦᱮᱱᱰᱤᱠᱮᱯ, ᱯᱩᱨᱟᱹ ᱟᱡᱟᱜ ᱜᱟᱹᱰᱤ ᱛᱮ ᱟᱹᱰᱤ ᱜᱚᱲᱚ ᱠᱟᱱᱟᱭ᱾ ᱟᱨ ᱱᱚᱝᱠᱟ ᱯᱚᱨᱤᱵᱮᱥ ᱯᱮ ᱧᱮᱞᱟ ᱟᱞᱮ ᱥᱮᱫ ᱫᱚ, ᱯᱩᱨᱟᱹ ᱱᱚᱝᱠᱟ ᱧᱮᱞᱚᱜ ᱠᱟᱱᱟ ᱱᱟᱜ, ᱡᱟᱦᱟᱸᱧ ᱫᱮᱠᱷᱟᱣ ᱟᱯᱮ ᱠᱟᱱᱟ᱾ ᱚᱱᱟ ᱢᱟᱱᱜᱚᱲ ᱥᱮᱫ ᱠᱷᱚᱱ ᱫᱟᱜ ᱱᱟᱜ ᱦᱤᱡᱩᱜ ᱞᱟᱹᱜᱤᱫ, ᱡᱟᱦᱟᱸ ᱦᱮᱸᱫᱮ ᱜᱮ ᱧᱮᱞᱚᱜ ᱠᱟᱱᱟ, ᱱᱚᱝᱠᱟ ᱯᱮ ᱧᱮᱞᱮᱜᱼᱟ᱾ ᱱᱚᱣᱟ ᱫᱚ ᱟᱞᱮᱭᱟᱜ ᱠᱟᱛᱨᱟ ᱜᱟᱰᱟ ᱠᱟᱱᱟ᱾ ᱟᱨ ᱚᱱᱛᱮ ᱫᱚ ᱟᱞᱮ ᱟᱹᱛᱩ ᱩᱴᱷᱟᱹᱭᱮᱱᱟ᱾ ᱱᱚᱣᱟ ᱫᱚ ᱟᱞᱮᱭᱟᱜ ᱠᱟᱛᱨᱟ ᱜᱟᱰᱟ, ᱠᱟᱹᱴᱤᱡ ᱵᱟᱱ ᱠᱚᱢ ᱧᱚᱜ ᱟᱠᱟᱫᱟᱭ᱾ ᱢᱟᱲᱟᱝ ᱫᱚ ᱵᱟᱠᱷᱟᱱ ᱟᱹᱰᱤ ᱡᱳᱨ ᱵᱟᱱ ᱞᱟᱜᱼᱟᱭ ᱠᱟᱹᱴᱤᱡ᱾ ᱱᱤᱛᱚᱜ ᱫᱚ ᱵᱚᱱᱫ᱾ ᱛᱚ ᱱᱚᱰᱮ ᱫᱟᱫᱟ ᱟᱨ ᱢᱟᱨᱟᱝ ᱟᱭᱳ ᱠᱤᱱ ᱩᱴᱷᱟᱹᱭᱮᱱᱟ ᱠᱤᱱ ᱜᱟᱹᱰᱤ ᱛᱮ, ᱜᱟᱹᱰᱤ ᱛᱮ ᱩᱴᱷᱟᱹᱭᱮᱱᱟ ᱠᱤᱱ᱾ ᱟᱨ ᱱᱚᱣᱟ ᱢᱤᱫᱴᱤᱡ ᱦᱟᱲᱟᱢ ᱦᱤᱡᱩᱜ ᱠᱟᱱᱟ᱾ ᱵᱩᱲᱦᱟ, ᱟᱫᱚ ᱛᱤᱱᱟᱹᱜ ᱦᱟᱹᱠᱩ? ᱵᱟᱠᱚ ᱜᱮᱨ ᱞᱮᱭᱟ ᱵᱟᱨᱭᱟ᱾ ᱤᱥ, ᱟᱹᱰᱤ ᱞᱚᱥ ᱛᱟᱞᱮ᱾ ᱚ ᱦᱮᱸ, ᱟᱹᱰᱤ ᱞᱚᱥ ᱱᱟᱢ ᱛᱟᱞᱮ᱾ ᱦᱟᱹᱠᱩ ᱵᱟᱹᱲᱥᱤ ᱩᱴᱷᱟᱹᱣᱮᱱ ᱛᱟᱦᱮᱸᱫ ᱩᱱᱤ ᱦᱟᱲᱟᱢ ᱦᱚᱲ, ᱦᱮᱞᱮ ᱵᱟᱭ ᱵᱟᱹᱲᱥᱤ ᱧᱟᱢ ᱠᱟᱜ ᱠᱚᱣᱟ᱾ ᱟᱨ ᱦᱟᱱᱛᱮ ᱨᱮᱠᱚ ᱵᱟᱹᱲᱥᱤ ᱠᱚᱣᱟ ᱦᱟᱹᱠᱩ ᱫᱚ ᱚᱱᱛᱮ ᱨᱮᱜᱮ᱾ ᱟᱨ ᱩᱱᱤ ᱠᱚᱲᱟ ᱯᱮ ᱧᱮᱞᱮ ᱠᱟᱱᱟ, ᱪᱮᱫ ᱪᱟᱹᱞᱩᱭᱟ, ᱵᱟᱨᱭᱟ ᱠᱩᱲᱤ ᱰᱚᱵᱚᱞ ᱠᱟᱜ ᱠᱚᱛᱮ᱾ ᱦᱤᱨᱳᱜᱤᱨᱤ ᱢᱟᱠᱚ ᱫᱮᱠᱷᱟ ᱜᱮᱭᱟ ᱠᱚ ᱠᱩᱲᱤ, ᱡᱮᱦᱮᱛᱩ ᱯᱟᱹᱪᱷᱞᱟᱹ ᱢᱮᱱᱟᱜ ᱠᱷᱟᱱ ᱯᱟᱹᱪᱷᱞᱟᱹ ᱥᱤᱴ ᱨᱮ, ᱛᱚ ᱢᱚᱱᱮ ᱨᱮᱢᱟ ᱦᱤᱡᱩᱜ ᱜᱮᱭᱟ ᱨᱟᱹᱥᱠᱟᱹ᱾ ᱚᱱᱟ ᱪᱤᱠᱟᱹ ᱩᱰᱟᱹᱵ ᱠᱟᱛᱮ ᱩᱴᱷᱟᱹᱜ ᱠᱟᱱᱟ ᱠᱤᱱ, ᱵᱟᱲᱟᱭ ᱜᱮᱭᱟ ᱯᱮ᱾ ᱟᱨ ᱦᱟᱱᱛᱮ ᱨᱮᱫᱚ ᱦᱟᱹᱠᱩ ᱠᱚ ᱥᱟᱵᱮᱫ ᱠᱚᱣᱟ ᱠᱚ ᱵᱟᱹᱲᱥᱤ ᱛᱮ, ᱡᱟᱦᱟᱸᱭ ᱠᱤ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱚᱸᱰᱮ ᱵᱟᱠᱚ ᱧᱮᱞᱚᱜ ᱠᱟᱱᱟ, ᱠᱟᱹᱡ ᱠᱟᱹᱡ ᱧᱮᱞᱚᱜ ᱠᱟᱱᱟ ᱩᱱᱠᱤᱱ ᱛᱟᱨᱟ᱾ ᱟᱨ ᱱᱚᱝᱠᱟ ᱵᱟᱭᱤᱠ ᱠᱚᱯᱮ ᱧᱮᱞᱮᱫ ᱠᱚᱣᱟ, ᱦᱤᱡᱩᱜ ᱥᱮᱱᱚᱜ ᱠᱟᱱᱟ ᱦᱚᱲ ᱠᱚ, ᱯᱩᱨᱟᱹ ᱯᱚᱴ ᱯᱷᱳᱴᱳ ᱠᱟᱛᱮ ᱠᱤᱱ ᱩᱴᱷᱟᱹᱣᱮᱱᱟ ᱠᱤᱱ᱾ ᱟᱨ ᱱᱚᱣᱟ ᱜᱮ ᱟᱞᱮᱭᱟᱜ ᱢᱮᱱ ᱨᱟᱥᱛᱟ ᱫᱚ, ᱱᱚᱣᱟ ᱜᱮ ᱟᱞᱮᱭᱟᱜ ᱦᱟᱱᱛᱮ ᱵᱚᱢᱵᱚᱭ ᱪᱷᱚᱠ ᱩᱴᱷᱟᱹᱣ ᱞᱟᱹᱜᱤᱫ᱾ ᱱᱚᱝᱠᱟ ᱛᱮᱜᱮ ᱵᱚᱢᱵᱚᱭ ᱪᱷᱚᱠ ᱩᱴᱷᱟᱹᱜᱼᱟ, ᱰᱟᱝᱨᱤ ᱥᱚᱲ ᱩᱴᱷᱟᱹᱜᱼᱟ᱾ ᱟᱨ ᱚᱠᱟ ᱥᱮᱫ ᱩᱴᱷᱟᱹᱜ ᱟᱢ? ᱵᱚᱢᱵᱚᱭ ᱪᱷᱚᱠ, ᱡᱟᱢᱥᱚᱲᱟ ᱨᱳᱰ᱾ ᱱᱚᱣᱟ ᱛᱮᱜᱮ? ᱱᱚᱣᱟ ᱛᱮᱜᱮ ᱡᱟᱢᱥᱚᱲᱟ᱾ ᱦᱚᱸ, ᱦᱚᱸ, ᱡᱟᱢᱥᱚᱲᱟ ᱨᱳᱰ, ᱛᱟᱨᱯᱚᱨᱮ ᱵᱮᱝᱜᱚᱞ, ᱡᱟᱢᱥᱚᱲᱟ, ᱠᱩᱣᱟᱵᱟᱹᱲᱟᱹ᱾ ᱠᱳᱞᱠᱟᱛᱟ᱾ ᱦᱚᱸ, ᱠᱳᱞᱠᱟᱛᱟ, ᱱᱚᱣᱟ ᱛᱮᱜᱮᱢ ᱩᱴᱷᱟᱹᱜᱼᱟ᱾ ᱵᱚᱢᱵᱚᱭ ᱪᱷᱚᱠ ᱮᱢ ᱩᱴᱷᱟᱹᱣ ᱞᱮᱱ ᱜᱮ, ᱚᱸᱰᱮ ᱠᱷᱚᱱ ᱟᱹᱰᱤᱜᱟᱱ ᱨᱟᱥᱛᱟ ᱢᱮᱱᱟᱜᱼᱟ, ᱚᱸᱰᱮ ᱠᱷᱚᱱ ᱜᱮ ᱦᱟᱱᱛᱮ ᱱᱟᱛᱮ ᱵᱷᱟᱜᱽ ᱠᱟᱱᱟ᱾ ᱟᱨ ᱱᱚᱝᱠᱟ ᱱᱚᱰᱮ ᱥᱩᱵᱤᱫᱷᱟ ᱛᱮ ᱱᱚᱰᱮ ᱟᱞᱮ ᱱᱚᱝᱠᱟ ᱛᱮ ᱩᱴᱷᱟᱹᱜ ᱟᱞᱮ᱾ ᱱᱚᱰᱮ ᱠᱷᱚᱱ ᱫᱚ 5-6 ᱠᱤᱞᱳᱢᱤᱴᱟᱨ ᱦᱩᱭᱩᱜᱼᱟ, ᱠᱩᱪᱟᱹᱭ ᱵᱟᱝᱟ, ᱵᱚᱢᱵᱚᱭ ᱪᱷᱚᱠ ᱫᱚ᱾ ᱟᱨ ᱫᱟᱜ ᱦᱤᱡᱩᱜ ᱠᱷᱟᱹᱛᱤᱨ ᱡᱚᱛᱚ ᱦᱚᱲ ᱠᱚ ᱵᱚᱛᱚᱨ ᱠᱚ ᱵᱩᱡᱷᱟᱹᱣᱮᱫᱼᱟ ᱠᱚ, ᱚᱱᱟ ᱪᱮ ᱡᱚᱛᱚ ᱦᱚᱲ ᱵᱟᱹᱪᱩᱜ ᱠᱚᱣᱟ ᱚᱠᱚᱭ ᱦᱚᱸ ᱱᱚᱣᱟ ᱥᱩᱨ ᱨᱮ᱾ ᱟᱨ ᱤᱧᱟᱹᱜ ᱯᱤᱪᱷᱮ ᱜᱟᱹᱰᱤ ᱯᱮ ᱧᱮᱞᱮᱫᱼᱟ, ᱩᱴᱷᱟᱹᱜ ᱠᱟᱱᱟ ᱟᱹᱰᱤ ᱡᱳᱨ, ᱩᱱᱠᱩ ᱠᱚ ᱨᱩᱣᱟᱹᱲ ᱡᱚᱝ ᱠᱟᱱᱟ ᱚᱲᱟᱜ᱾ ᱟᱨ ᱟᱹᱞᱤᱧ ᱱᱚᱰᱮ ᱢᱮᱱᱟᱜ ᱞᱤᱧᱟ, ᱦᱚᱲ ᱠᱚ ᱠᱚᱭᱚᱜᱮᱫᱼᱟ ᱠᱚ᱾ ᱟᱨ ᱪᱮᱫ ᱦᱚᱸ ᱵᱟᱝ ᱠᱟᱱᱟ᱾ ᱢᱟᱥᱮ ᱜᱟᱛᱮ ᱞᱟᱹᱭ ᱢᱮ, ᱚᱱᱟ ᱪᱟᱛᱚᱢ ᱛᱮ᱾ ᱫᱟᱫᱟ, ᱟᱹᱰᱤ ᱡᱳᱨ ᱨᱟᱹᱥᱠᱟᱹ ᱵᱩᱡᱷᱟᱹᱜᱼᱟ ᱛᱮᱦᱮᱧ ᱫᱚ ᱠᱟᱹᱴᱤᱡ᱾ ᱯᱩᱨᱟᱹ ᱥᱮᱨᱮᱧᱟ, ᱮᱱᱮᱡ ᱠᱟᱱᱟᱭ᱾ ᱟᱨ ᱱᱚᱛᱮᱱᱟᱜ ᱵᱷᱤᱭᱩ ᱟᱹᱰᱤ ᱢᱚᱡᱽ ᱜᱮ ᱵᱩᱡᱷᱟᱹᱜ ᱠᱟᱱᱟ᱾ ᱱᱚᱰᱮ ᱜᱮ ᱤᱴᱟᱹ ᱵᱷᱟᱹᱴᱤ ᱢᱤᱫᱴᱮᱡ ᱢᱮᱱᱟᱜᱼᱟ, ᱥᱤᱢᱮᱱᱴ ᱤᱴᱟᱹ ᱠᱚ ᱢᱮᱱᱟᱜᱼᱟ᱾ ᱟᱨ ᱱᱚᱝᱠᱟᱧ ᱫᱮᱠᱷᱟᱣ ᱛᱟᱵᱚ ᱟᱞᱮ ᱥᱮᱫ ᱜᱟᱰᱟ ᱢᱟ ᱱᱚᱝᱠᱟ᱾ ᱟᱨ ᱱᱚᱝᱠᱟ ᱵᱷᱤᱭᱩ ᱠᱚ ᱢᱮᱱᱟᱜᱼᱟ᱾ ᱟᱨ ᱚᱠᱚᱭ ᱱᱚᱝᱠᱟ ᱛᱮ, ᱟᱨ ᱚᱠᱚᱭ ᱱᱚᱝᱠᱟ ᱱᱚᱣᱟ ᱯᱚᱞᱚ ᱛᱮᱜᱮ ᱯᱟᱨᱚᱢ ᱟᱠᱟᱱᱟ, ᱞᱟᱹᱭ ᱛᱟᱵᱚᱱ ᱯᱮ ᱠᱚᱢᱮᱱᱴ ᱢᱟᱫᱽᱫᱷᱚᱢ ᱛᱮ᱾ ᱟᱨ ᱱᱚᱣᱟ ᱯᱚᱞᱚ ᱯᱟᱨᱚᱢ ᱠᱟᱛᱮ ᱜᱮ ᱵᱮᱞᱵᱩᱨᱤ ᱟᱹᱛᱩ ᱡᱟᱦᱟᱸ ᱢᱮᱱᱟᱜᱼᱟ, ᱚᱸᱰᱮ ᱜᱮ ᱵᱟᱨᱤᱯᱟᱫᱟ ᱦᱳᱥᱴᱮᱞ ᱢᱮᱱᱟᱜᱼᱟ, ᱥᱟᱝᱥᱠᱨᱤᱛ ᱠᱚᱞᱮᱡᱽ ᱢᱮᱱᱟᱜᱼᱟ, +2 +3᱾ ᱚᱸᱰᱮ ᱟᱹᱰᱤ ᱡᱳᱨ ᱠᱚ ᱯᱟᱲᱦᱟᱜᱼᱟ᱾ ᱚᱸᱰᱮ ᱫᱚ ᱵᱟᱲᱮ ᱵᱟᱲᱮ ᱢᱟᱨᱠ ᱠᱚ ᱫᱚᱦᱚᱭᱟᱠᱚ ᱜᱤᱫᱽᱨᱟᱹ ᱠᱚᱦᱚᱸ ᱥᱟᱝᱥᱠᱨᱤᱛ ᱛᱮ᱾ ᱟᱨ ᱱᱚᱣᱟ ᱛᱟᱦᱮᱸ ᱠᱟᱱᱟ ᱟᱞᱮ ᱟᱹᱛᱩ ᱨᱮᱱᱟᱜ ᱯᱚᱞᱚ᱾ ᱚᱱᱟ ᱪᱮ ᱱᱟᱥᱮ ᱡᱷᱚᱞᱚᱠ ᱤᱧ ᱫᱮᱠᱷᱟᱣ ᱛᱟᱵᱚ᱾ ᱫᱟᱜ ᱦᱤᱡᱩᱜ ᱞᱟᱹᱜᱤᱫ ᱚᱱᱟ ᱪᱮ ᱜᱟᱦᱟᱲ ᱜᱷᱩᱲᱤᱜᱼᱟ᱾ ᱟᱨ ᱱᱚᱝᱠᱟ ᱛᱟᱦᱮᱸ ᱠᱟᱱᱟ ᱵᱷᱤᱰᱤᱭᱳ ᱛᱮᱦᱮᱧᱟᱜ ᱫᱚ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚ᱾ ᱚᱱᱟ ᱥᱟᱶᱛᱮ ᱚᱞ ᱱᱳᱴᱤᱯᱷᱤᱠᱮᱥᱚᱱ ᱠᱞᱤᱠ ᱛᱚᱨᱟᱭ ᱯᱮ᱾ ᱢᱟ ᱛᱟᱦᱚᱞᱮ ᱡᱚᱦᱟᱨ ᱜᱮ᱾